ᱜᱚᱴᱟ ᱫᱷᱟᱹᱨᱛᱤ ᱨᱮ ᱚᱠᱟᱨᱮ ᱪᱟᱨ ᱡᱚᱱᱚᱜᱳᱥᱴᱤ ᱠᱚ ᱧᱟᱢ ᱠᱮᱫᱟ ᱯᱮ? ᱥᱟᱱᱛᱟᱞ ᱟᱞᱟᱫᱟ ᱡᱟᱹᱛ ᱠᱟᱱᱟ, ᱩᱨᱟᱣ ᱟᱞᱟᱫᱟ ᱡᱟᱹᱛ ᱠᱟᱱᱟ, ᱵᱷᱟᱥᱟ ᱦᱚᱸ ᱵᱟᱝ ᱢᱤᱞᱟᱹᱜᱼᱟ᱾ ᱢᱩᱱᱰᱟᱹ ᱟᱞᱟᱫᱟ ᱡᱟᱹᱛ ᱠᱟᱱᱟ, ᱠᱷᱟᱲᱭᱟ ᱟᱞᱟᱫᱟ ᱡᱟᱹᱛ ᱠᱟᱱᱟ᱾ ᱪᱤᱠᱟᱹᱛᱮ ᱟᱫᱚ ᱪᱟᱨ ᱡᱚᱱᱚᱜᱳᱥᱴᱤ ᱢᱤᱫ ᱴᱷᱮᱡ ᱨᱮᱯᱮ ᱠᱷᱟᱸᱡᱟᱣ ᱠᱟᱜ? ᱚᱱᱟ ᱦᱩᱭ ᱫᱟᱲᱮᱭᱟᱜᱼᱟ? ᱢᱮᱪᱚᱜ ᱢᱮᱱᱛᱮ, ᱚᱱᱟ ᱜᱮᱛᱚ ᱠᱟᱛᱷᱟ ᱠᱟᱱ᱾ ᱱᱩᱭ ᱢᱩᱪᱟᱹᱫ ᱫᱚ ᱪᱮᱫ ᱮ ᱵᱟᱰᱟᱭᱟ? ᱥᱟᱱᱛᱟᱞᱤ ᱱᱤᱭᱩᱡᱽ 24x7 ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱟᱥᱟᱢ ᱯᱚᱱᱚᱛ ᱠᱚᱠᱨᱟᱡᱷᱟᱨ ᱦᱚᱱᱚᱛ ᱨᱮᱭᱟᱜ ᱦᱟᱣᱨᱤᱭᱟᱯᱮᱴ ᱟᱫᱚᱨᱥᱚ ᱡᱟᱛᱤᱭᱚ ᱵᱤᱫᱽᱭᱟᱞᱚᱭ ᱠᱷᱮᱞᱳᱰ ᱴᱟᱺᱰᱤ ᱨᱮ ᱟᱥᱟᱢ ᱛᱨᱤᱱᱚᱢᱩᱞ ᱠᱚᱝᱜᱨᱮᱥ ᱯᱟᱨᱴᱤ ᱨᱮᱭᱟᱜ ᱜᱟᱫᱮᱞ ᱡᱟᱯᱟᱣᱨᱟᱜ ᱦᱩᱭ ᱥᱟᱹᱛ ᱮᱱᱟ᱾ ᱱᱚᱣᱟ ᱜᱟᱫᱮᱞ ᱡᱟᱯᱟᱣᱨᱟᱜ ᱫᱚ ᱠᱚᱠᱨᱟᱡᱷᱟᱨ ᱡᱤᱞᱟᱹ ᱛᱨᱤᱱᱚᱢᱩᱞ ᱠᱚᱝᱜᱨᱮᱥ ᱠᱚᱢᱤᱴᱤᱭᱟᱜ ᱟᱹᱭᱩᱨ ᱛᱮ ᱥᱟᱡᱟᱣ ᱥᱟᱯᱲᱟᱣ ᱞᱮᱱᱟ᱾ ᱱᱚᱣᱟ ᱜᱟᱫᱮᱞ ᱡᱟᱯᱟᱣᱨᱟᱜ ᱨᱮ ᱢᱟᱨᱟᱝ ᱯᱮᱲᱟ ᱞᱮᱠᱟᱛᱮ ᱟᱥᱟᱢ ᱯᱚᱱᱚᱛ ᱛᱨᱤᱱᱚᱢᱩᱞ ᱠᱚᱝᱜᱨᱮᱥ ᱠᱚᱢᱤᱴᱤ ᱨᱮᱱ ᱢᱩᱞ ᱢᱟᱹᱡᱷᱤ ᱢᱟᱱᱚᱛᱟᱱ ᱨᱤᱯᱚᱱ ᱵᱚᱨᱟ ᱢᱚᱦᱟᱥᱚᱭ ᱥᱮᱴᱮᱨ ᱮ ᱛᱟᱦᱮᱸ ᱠᱟᱱᱟ᱾ ᱤᱱᱟᱹ ᱥᱟᱶ ᱥᱟᱶᱛᱮ ᱠᱚᱠᱨᱟᱡᱷᱟᱨ ᱡᱤᱞᱟᱹ ᱛᱨᱤᱱᱚᱢᱩᱞ ᱠᱚᱝᱜᱨᱮᱥ ᱨᱮᱱ ᱢᱟᱹᱡᱷᱤ ᱯᱟᱨᱟᱱᱤᱠ ᱟᱨ ᱥᱟᱶᱛᱮ ᱟᱭᱢᱟ ᱢᱟᱱᱚᱛᱟᱱ ᱠᱟᱹᱢᱤᱭᱟᱹ ᱠᱚᱜᱮ ᱥᱮᱴᱮᱨ ᱠᱚ ᱛᱟᱦᱮᱸ ᱠᱟᱱᱟ᱾ ᱚᱱᱟ ᱜᱟᱫᱮᱞ ᱡᱟᱯᱟᱣᱨᱟᱜ ᱨᱮ ᱟᱥᱟᱢ ᱨᱮᱱ ᱢᱤᱫ ᱢᱚᱱᱛᱨᱤ ᱨᱟᱡᱮᱱ ᱢᱩᱥᱟᱦᱟᱨᱤ ᱦᱚᱸ ᱥᱮᱴᱮᱨ ᱮ ᱛᱟᱦᱮᱸ ᱠᱟᱱᱟ᱾ ᱟᱨ ᱥᱟᱱᱛᱟᱞ, ᱩᱨᱟᱣ, ᱢᱩᱱᱰᱟᱹ, ᱠᱷᱟᱲᱭᱟ ᱱᱩᱠᱩ ᱡᱟᱹᱛ ᱫᱚ ᱪᱟ ᱡᱚᱱᱚᱜᱳᱥᱴᱤ ᱠᱚ ᱵᱟᱝ ᱠᱟᱱᱟ ᱢᱮᱱᱛᱮ ᱥᱟᱱᱛᱟᱞᱤ ᱱᱤᱭᱩᱡᱽ 24x7 ᱧᱩᱛᱩᱢᱟᱱ ᱱᱤᱭᱩᱡᱽ ᱪᱮᱱᱮᱞ ᱨᱮ ᱟᱹᱰᱤ ᱯᱩᱥᱴᱟᱹᱣ ᱛᱮ ᱞᱟᱹᱭ ᱥᱚᱫᱚᱨ ᱟᱠᱟᱫᱟᱭ᱾ ᱥᱟᱱᱛᱟᱞ ᱠᱚᱫᱚ ᱟᱥᱟᱢ ᱨᱮᱱ ᱢᱩᱞ ᱦᱚᱲ ᱠᱟᱱᱟ ᱠᱚ ᱢᱮᱱᱛᱮ ᱞᱟᱹᱭ ᱥᱚᱫᱚᱨ ᱠᱮᱫᱟᱭ᱾ ᱥᱟᱱᱛᱟᱞᱤ ᱱᱤᱭᱩᱡᱽ 24x7᱾ ᱧᱟᱢᱫᱟ᱾ ᱜᱚᱴᱟ ᱤᱱᱰᱤᱭᱟ ᱨᱮ ᱯᱮ ᱮᱥᱴᱤ ᱠᱟᱱᱟ᱾ ᱚᱱᱮ ᱚᱸᱰᱮ ᱠᱟᱱᱟ ᱟᱥᱚᱞ ᱠᱟᱛᱷᱟ ᱫᱚ᱾ ᱞᱟᱹᱲᱦᱟᱹᱭ ᱡᱟᱹᱨᱩᱲᱟ ᱯᱚᱞᱤᱴᱤᱠᱮᱞᱤ᱾ ᱵᱤᱡᱮᱯᱤ ᱥᱟᱯᱳᱨᱴ ᱠᱟᱛᱮ ᱞᱟᱵᱷ ᱵᱟᱹᱱᱩᱜ ᱛᱟᱯᱮᱭᱟ, ᱠᱚᱝᱜᱨᱮᱥ ᱥᱟᱯᱳᱨᱴ ᱠᱟᱛᱮ ᱵᱟᱹᱱᱩᱜ ᱛᱟᱯᱮᱭᱟ, ᱦᱟᱜᱽᱨᱟᱢᱟ ᱥᱟᱯᱳᱨᱴ ᱠᱟᱛᱮ ᱞᱟᱵᱷ ᱵᱟᱹᱱᱩᱜ ᱛᱟᱯᱮᱭᱟ, ᱤᱭᱩᱯᱤᱯᱤᱮᱞ ᱥᱟᱯᱳᱨᱴ ᱠᱟᱛᱮ ᱞᱟᱵᱷ ᱵᱟᱹᱱᱩᱜ ᱛᱟᱯᱮᱭᱟ᱾ ᱫᱩ ᱫᱤᱥᱚᱢ ᱯᱷᱚᱴ ᱠᱚ ᱵᱟᱰᱟᱭ ᱦᱚᱪᱚ ᱠᱚᱯᱮ, ᱢᱩᱥᱟᱦᱟᱨᱤ ᱚᱱᱟ ᱠᱟᱛᱷᱟ ᱢᱮᱢᱮᱱ ᱠᱟᱱᱟ᱾ ᱵᱩᱡᱷᱟᱹᱣ ᱯᱮ, ᱵᱟᱠᱷᱟᱡ ᱳᱭᱥᱟ ᱟᱨᱦᱚᱸ 100 ᱯᱮ ᱯᱟᱹᱪᱷᱞᱟᱹᱜᱼᱟ, ᱯᱟᱹᱪᱷᱞᱟᱹ ᱵᱮᱴ ᱨᱮᱜᱮ ᱯᱮ ᱛᱟᱦᱮᱱᱟ᱾ ᱤᱱᱟᱹᱜ ᱠᱟᱛᱷᱟᱧ ᱞᱟᱹᱭ ᱟᱯᱮ ᱠᱟᱱᱟ᱾ ᱤᱧ ᱠᱚᱞᱚᱱᱤ ᱨᱮ ᱡᱚᱱᱢᱚ ᱜᱤᱫᱽᱨᱟᱹ ᱠᱟᱹᱱᱟᱹᱧ ᱤᱧ᱾ ᱚᱱᱟ ᱠᱟᱛᱷᱟᱧ ᱞᱟᱹᱭ ᱟᱯᱮ ᱠᱟᱹᱱᱟᱹᱧ ᱥᱚᱨᱴ ᱠᱟᱴ ᱛᱮ, ᱟᱨ ᱵᱟᱹᱧ ᱨᱚᱲᱟ᱾ ᱴᱷᱤᱠ ᱜᱮᱭᱟ? ᱴᱷᱤᱠ ᱜᱮᱭᱟ᱾ ᱩᱠᱩᱨ ᱛᱷᱟᱭᱚ ᱦᱚᱸ ᱵᱟᱯᱮ ᱛᱷᱟᱭᱚ᱾ ᱩᱠᱩᱨ ᱛᱤᱱᱟᱹᱜ ᱟᱹᱫᱤᱵᱟᱹᱥᱤ ᱢᱮᱱᱟᱜ ᱯᱮ? ᱛᱷᱟᱭᱚ ᱦᱚᱸ ᱵᱟᱯᱮ ᱛᱷᱟᱭᱚ ᱠᱟᱫᱟ᱾ ᱦᱮᱸ, ᱚᱱᱟ ᱡᱟᱹᱨᱩᱲᱤᱧ ᱠᱟᱱᱟ᱾ ᱤᱧᱟᱹᱜ ᱧᱩᱛᱩᱢ ᱫᱚ ᱠᱟᱱᱟ ᱨᱟᱡᱮᱱᱫᱨᱚ ᱢᱩᱥᱟᱦᱟᱨᱤ᱾ ᱴᱤᱮᱢᱥᱤ ᱯᱟᱨᱴᱤ ᱨᱮᱱ ᱤᱧ ᱫᱚ ᱥᱴᱮᱴ ᱮᱠᱡᱤᱠᱤᱭᱩᱴᱤᱵᱷ ᱢᱮᱢᱵᱟᱨ ᱠᱟᱹᱱᱟᱹᱧ᱾ ᱛᱮᱦᱮᱧᱟᱜ ᱵᱤᱥᱚᱭ ᱫᱚ ᱛᱨᱤᱱᱢᱩᱞ ᱫᱚᱞ ᱯᱨᱚᱪᱟᱨ ᱟᱨ ᱯᱟᱵᱽᱞᱤᱠ ᱜᱮᱫᱟᱨᱤᱝ ᱢᱤᱴᱤᱝ᱾ ᱦᱮᱸ᱾ ᱫᱟᱨᱟᱭ ᱠᱟᱱ ᱤᱞᱮᱠᱥᱚᱱ ᱨᱮ TMC ᱫᱚ ᱦᱚᱸ ᱱᱚᱰᱮ ᱠᱷᱮᱞᱟᱭᱟ ᱤᱞᱮᱠᱥᱚᱱ ᱥᱮ ᱪᱮᱫ ᱞᱮᱠᱟ? ᱤᱞᱮᱠᱥᱚᱱ ᱫᱚᱞᱮ ᱜᱟᱞᱢᱟᱨᱟᱣ ᱠᱟᱛᱮ ᱞᱮ ᱡᱩᱛᱟ᱾ ᱛᱚᱵᱮ ᱤᱧᱟᱹᱜ ᱵᱮᱠᱛᱤᱜᱚᱛᱚ ᱠᱟᱛᱷᱟ ᱫᱚ ᱱᱚᱣᱟ ᱠᱟᱱ ᱛᱤᱧᱟᱹ, ᱟᱥᱟᱢ ᱫᱤᱥᱚᱢ ᱨᱮ ᱥᱩᱨ ᱫᱤᱱ ᱜᱮ All Assam Adivasi Student Organization President, ᱩᱱᱤᱭᱟᱜ ᱥᱴᱮᱴᱢᱮᱱᱴ ᱤᱧ ᱧᱮᱞ ᱟᱠᱟᱫ ᱜᱤᱭᱟᱹᱧ ᱤᱭᱟᱹᱨᱮ, ᱢᱳᱵᱟᱭᱤᱞ ᱨᱮ᱾ ᱦᱮᱸ, ᱩᱱᱤ ᱫᱚ ᱟᱹᱰᱤ ᱟᱯᱥᱳᱥ ᱨᱮᱱᱟᱜ ᱠᱟᱛᱷᱟᱭ ᱨᱚᱲ ᱟᱠᱟᱫ ᱜᱮᱭᱟᱭ᱾ ᱱᱚᱜᱼᱚᱭ ᱱᱤᱛᱚᱜ ᱵᱷᱟᱨᱚᱛ ᱥᱟᱫᱷᱤᱱ ᱠᱟᱛᱮ 77 ᱵᱚᱪᱷᱚᱨ ᱦᱩᱭᱱᱟ, ᱟᱨ ᱟᱯᱮ ᱟᱹᱫᱤᱵᱟᱹᱥᱤ ᱠᱚᱫᱚ ᱮᱱᱥᱤᱭᱮᱱᱴ ᱥᱤᱵᱷᱤᱞᱟᱭᱡᱮᱥᱚᱱ ᱠᱷᱚᱱ ᱜᱮ ᱦᱮᱱᱟᱜ ᱯᱮᱭᱟ, before coming the British people in India. You are not coming from America, not coming from Africa, not coming from Denmark, not coming from Russia, not coming from Pakistan, but you are original Indian. ᱛᱚᱵᱮ ᱱᱚᱣᱟ ᱨᱮ ᱠᱟᱛᱷᱟ ᱫᱚ ᱠᱟᱱᱟ, ᱠᱩᱭᱥᱚᱱ ᱫᱚ ᱨᱟᱠᱟᱵᱚᱜ ᱠᱟᱱ ᱡᱮ ᱟᱹᱫᱤᱵᱟᱹᱥᱤ ᱠᱚᱫᱚ ᱟᱥᱟᱢ ᱨᱮ ᱪᱮᱫᱟᱜ ᱯᱮ ᱟᱹᱭᱫᱟᱹᱨᱤ ᱵᱟᱯᱮ ᱧᱟᱢ ᱟᱠᱟᱫ? ᱪᱮᱫᱟᱜ ᱵᱟᱠᱚ ᱧᱟᱢ ᱮᱫᱟ? ᱥᱮ ᱟᱯᱮ ᱨᱮᱱ ᱡᱟᱦᱟᱸᱭ ᱞᱤᱰᱟᱨ ᱜᱮ ᱚᱱᱟ ᱠᱟᱛᱷᱟ ᱥᱚᱝᱥᱚᱫ ᱨᱮ ᱵᱟᱠᱚ ᱨᱟᱠᱟᱵ ᱟᱠᱟᱫ? ᱵᱟᱹᱪᱩᱧ ᱧᱮᱞ ᱟᱠᱟᱫ ᱤᱧ, ᱱᱚᱜᱼᱚᱭ ᱤᱧ 74 ᱤᱭᱟᱨᱥ ᱤᱧ ᱦᱩᱭᱱᱟ, ᱛᱤᱦᱤᱧ ᱚᱠᱚᱭᱴᱟᱜ ᱟᱹᱫᱤᱵᱟᱹᱥᱤ MLA, MP, ᱥᱟᱝᱥᱚᱫ ᱵᱟᱠᱚ ᱨᱟᱠᱟᱵ ᱟᱠᱟᱫᱟ᱾ ᱠᱟᱛᱷᱟ ᱫᱚ ᱪᱮᱫ ᱠᱟᱱ ᱛᱤᱧ? ᱚᱱᱟ ᱫᱚ ᱵᱷᱩᱞ ᱜᱮᱭᱟ᱾ ᱮᱠᱮᱱ ᱱᱩᱠᱩ ᱫᱚᱠᱚ ᱧᱩᱛᱩᱢ ᱟᱠᱟᱱᱟ tea tribes community. There is no tea tribes community in all over India, all over world. What is this? Why the India government depress and suppress you people in Adivasi people, being the ancient civilization settler? ᱟᱯᱮ ᱫᱚ ᱟᱹᱰᱤ ᱯᱩᱨᱟᱱᱟ ᱦᱚᱲ ᱠᱟᱱᱟ ᱯᱮ ᱦᱳ᱾ ᱞᱤᱰᱟᱨ ᱜᱮ ᱵᱟᱯᱮ ᱧᱟᱢ ᱠᱟᱫᱟ᱾ ᱡᱳᱥᱮᱯᱷ ᱛᱚᱯᱚᱭ ᱛᱟᱦᱮᱸ ᱠᱟᱱᱟ ᱨᱟᱡᱽᱡᱚ ᱥᱚᱵᱷᱟ ᱢᱮᱢᱵᱟᱨ, MP, ᱥᱤᱞᱵᱤᱭᱟᱥ ᱠᱟᱱᱫᱚᱯᱟᱱ ᱠᱩᱞᱤ ᱜᱮ ᱛᱟᱦᱮᱸ ᱠᱟᱱᱟ ᱤᱧ ᱥᱚᱸᱜᱮ, ᱩᱱᱤ ᱦᱚᱸ ᱵᱟᱭ ᱨᱟᱠᱟᱵ ᱞᱮᱫᱟ᱾ ᱯᱨᱤᱛᱷᱤ ᱢᱟᱹᱡᱷᱤ ᱥᱯᱤᱠᱟᱨ ᱦᱚᱸ ᱛᱟᱦᱮᱸ ᱠᱟᱱᱟ, ᱩᱱᱤ ᱦᱚᱸ ᱵᱟᱭ ᱨᱟᱠᱟᱵ ᱞᱮᱫᱟ᱾ ᱚᱠᱚᱭ ᱯᱮ ᱯᱟᱹᱛᱭᱟᱹᱣ ᱠᱚᱣᱟ? ᱚᱠᱚᱭ ᱯᱮ ᱯᱟᱹᱛᱭᱟᱹᱣ ᱠᱚᱣᱟ? ᱚᱠᱚᱭᱴᱟᱜ ᱜᱮ ᱥᱟᱝᱥᱚᱫ ᱨᱮ, ᱨᱟᱡᱽᱡᱚ ᱥᱚᱵᱷᱟ ᱨᱮ ᱟᱯᱮᱭᱟᱜ ᱟᱹᱭᱫᱟᱹᱨᱤ ᱵᱟᱵᱚᱫ ᱚᱠᱚᱭ ᱜᱮ ᱵᱟᱠᱚ ᱨᱟᱠᱟᱵ ᱟᱠᱟᱫᱟ᱾ ᱤᱧᱟᱹᱜ ᱵᱟᱰᱟᱭ ᱨᱮ, 74 ᱤᱭᱟᱨᱥ ᱨᱮ ᱟᱯᱮ ᱟᱹᱫᱤᱵᱟᱹᱥᱤ ᱠᱚ, not only Santal, not only ᱳᱨᱟᱣ, ᱠᱷᱟᱲᱭᱟ, ᱢᱩᱱᱰᱟ, ᱡᱚᱛᱚ ᱯᱤᱪᱷᱞᱟᱹ ᱵᱷᱮᱫ ᱨᱮᱜᱮ ᱢᱮᱱᱟᱜ ᱠᱚᱣᱟ᱾ ᱛᱷᱚᱲᱟ ᱦᱩᱫᱤᱥ ᱯᱮ, ᱵᱚᱫᱚᱞ ᱯᱮ ᱛᱷᱤᱝᱠᱤᱝ, ᱪᱤᱱᱛᱟ ᱪᱚᱨᱪᱟ ᱵᱚᱫᱚᱞ ᱯᱮ᱾ ᱚᱱᱟ ᱤᱭᱟᱹᱛᱮ ᱫᱟᱨᱟᱭ MP election ᱦᱩᱭᱩᱜ ᱠᱟᱱᱟ, ᱛᱨᱤᱱᱢᱩᱞ ᱠᱮᱱᱰᱤᱰᱮᱴ ᱚᱠᱚᱭᱴᱟᱜ ᱦᱩᱭᱩᱜᱼᱟ, ᱩᱱᱤ ᱯᱮ ᱜᱚᱲᱚᱣᱟᱭᱟ, ᱩᱱᱤ ᱯᱮ ᱜᱚᱲᱚᱣᱟᱭᱟ᱾ ᱟᱨ ᱡᱚᱛᱚ ᱥᱟᱯᱳᱨᱴ ᱳᱭᱮᱥᱴ ᱵᱮᱝᱜᱚᱞ ᱠᱷᱚᱱ ᱯᱮ ᱧᱟᱢᱟ, ᱵᱤᱦᱟᱨ ᱠᱷᱚᱱ ᱯᱮ ᱧᱟᱢᱟ, ᱛᱮᱞᱮᱝᱜᱟᱱᱟ ᱠᱷᱚᱱ ᱯᱮ ᱧᱟᱢᱟ, ᱡᱷᱟᱲᱠᱷᱚᱸᱰ ᱠᱷᱚᱱ ᱯᱮ ᱧᱟᱢᱟ, ᱢᱚᱫᱽᱫᱷᱚ ᱯᱨᱚᱫᱮᱥ ᱠᱷᱚᱱ ᱯᱮ ᱧᱟᱢᱟ ᱥᱟᱯᱳᱨᱴ᱾ ᱢᱮᱱᱠᱷᱟᱱ ᱢᱤᱫ ᱦᱚᱲ ᱡᱟᱹᱨᱩᱲᱟ ᱟᱥᱟᱢ ᱠᱷᱚᱱ ᱚᱠᱚᱭᱮ ᱪᱟᱞᱟᱜ, ᱩᱱᱤ ᱦᱚᱲᱟᱜ ᱟᱥᱚᱞ ᱠᱟᱛᱷᱟ ᱫᱚ ᱠᱟᱱᱟ, ᱩᱱᱤ ᱨᱟᱠᱟᱵ ᱦᱩᱭᱩᱜᱼᱟ᱾ ᱵᱩᱡᱷᱟᱹᱣ? ᱩᱱᱤ ᱵᱟᱭ ᱨᱟᱠᱟᱵ ᱞᱮᱱᱠᱷᱟᱱ ᱩᱱᱠᱩ ᱫᱚ ᱵᱟᱠᱚ ᱞᱟᱦᱟᱜᱼᱟ᱾ ᱴᱷᱤᱠ ᱠᱷᱚᱱ ᱡᱟᱦᱟᱸᱭ ᱢᱤᱫ ᱦᱚᱲ ᱟᱯᱚᱛᱛᱤ ᱡᱟᱹᱨᱩᱲᱟ, ᱱᱩᱠᱩ ᱥᱚᱸᱜᱮ ᱢᱤᱫᱴᱮᱱ ᱫᱩᱲᱩᱵ ᱧᱟᱯᱟᱢ ᱠᱟᱛᱮ, ᱜᱟᱞᱢᱟᱨᱟᱣ ᱠᱟᱛᱮ ᱤᱧ ᱠᱩᱭᱥᱮᱱᱤᱧ ᱨᱟᱠᱟᱵᱟ, ᱚᱱᱟ ᱵᱟᱵᱚᱫ ᱤᱧ ᱥᱟᱯᱳᱨᱴᱟᱹᱧ ᱯᱮ, ᱟᱞᱜᱟᱛᱮ ᱯᱮ ᱧᱟᱢᱟ᱾ ᱱᱤᱭᱟᱹᱧ ᱞᱟᱹᱭ ᱟᱯᱮ ᱠᱟᱱᱟ᱾ ᱟᱪᱪᱷᱟ, ᱫᱟᱨᱟᱭ ᱠᱟᱱ MP election ᱨᱮ TMC ᱠᱷᱚᱱ ᱟᱨᱦᱚᱸ ᱦᱤᱡᱩᱜ ᱨᱮᱭᱟᱜ ᱟᱹᱥ? ᱳᱭ, ᱟᱫᱚ ᱨᱤᱯᱩᱱ ᱵᱚᱨᱟ ᱤᱢᱟᱹᱧ ᱠᱟᱱᱟ ᱥᱮ ᱵᱟᱝ ᱢᱮᱪᱚᱜ ᱢᱮᱱᱛᱮ, ᱚᱱᱟ ᱜᱮᱛᱚ ᱠᱟᱛᱷᱟ ᱠᱟᱱ᱾ ᱯᱷᱤᱨ ᱱᱩᱭ ᱢᱩᱪᱟᱹᱫ ᱫᱚ ᱪᱮᱫ ᱮ ᱵᱟᱰᱟᱭᱟ? ᱨᱤᱯᱩᱱ ᱵᱚᱨᱟ, "ছাৰ, মই 5 মিনিটত শেষ কৰিব নোৱাৰিম, মোক আকৌ 5 মিনিট বঢ়াই দিয়ক।" কৈছোঁ মই, বঢ়াই দিছে। ᱟᱪᱪᱷᱟ, ᱟᱥᱟᱢ ᱫᱤᱥᱚᱢ ᱨᱮ TMC ᱨᱮ Only colony, but entire Santal and Adivasi people within the Kokrajhar MP constituency, you unite, I request you. You request, don't cast in favor of BJP, don't cast in favor of Congress. Congress is not doing only vote bank. You, the Adivasi people, are there using only vote bank. So, ᱱᱤᱭᱟᱹ ᱫᱷᱟᱣ ᱨᱮ ᱠᱷᱚᱡᱚᱜ ᱟᱞᱮ ᱠᱚᱠᱨᱟᱡᱷᱟᱨ ST Trinamool ᱠᱷᱚᱱ ᱠᱷᱚᱡᱚᱜ ᱟᱞᱮ, ᱱᱤᱭᱟᱹ ᱜᱤᱧ ᱢᱮᱛᱟᱭᱟ ᱱᱟᱦᱟᱜ ᱨᱤᱯᱩᱱ ᱵᱚᱨᱟ᱾ ᱴᱷᱤᱠ ᱜᱮᱭᱟ? ᱜᱚᱴᱟ ᱫᱷᱟᱹᱨᱛᱤ ᱨᱮ ᱚᱠᱟᱨᱮ ᱪᱟ ᱡᱚᱱᱚᱜᱳᱥᱴᱤ ᱠᱚ ᱧᱟᱢ ᱠᱮᱫᱟ ᱯᱮ? ᱥᱟᱱᱛᱟᱞ ᱟᱞᱟᱫᱟ ᱡᱟᱹᱛ ᱠᱟᱱᱟ, ᱩᱨᱟᱣ ᱟᱞᱟᱫᱟ ᱡᱟᱹᱛ ᱠᱟᱱᱟ, ᱵᱷᱟᱥᱟ ᱦᱚᱸ ᱵᱟᱝ ᱢᱤᱞᱟᱹᱜᱼᱟ᱾ ᱢᱩᱱᱰᱟᱹ ᱟᱞᱟᱫᱟ ᱡᱟᱹᱛ ᱠᱟᱱᱟ, ᱠᱷᱟᱲᱭᱟ ᱟᱞᱟᱫᱟ ᱡᱟᱹᱛ ᱠᱟᱱᱟ᱾ ᱪᱤᱠᱟᱹᱛᱮ ᱟᱫᱚ ᱪᱟ ᱜᱚᱱᱤᱥᱴᱤ ᱢᱤᱫ ᱴᱷᱮᱡ ᱨᱮᱯᱮ ᱠᱷᱟᱸᱡᱟᱣ ᱠᱟᱜ? ᱚᱱᱟ ᱦᱩᱭ ᱫᱟᱲᱮᱭᱟᱜᱼᱟ?